ᱱᱮᱥ ᱫᱚ ᱚᱱᱟ ᱫᱚ ᱟᱠᱟᱞ ᱠᱮᱫ ᱛᱮ ᱥᱚᱨᱦᱟᱭ ᱛᱟᱭᱚᱢ ᱵᱟᱞᱮ ᱫᱤᱥᱟᱹ ᱞᱮᱫᱟ ᱟᱨ ᱛᱷᱚᱲᱟ ᱞᱮᱴ ᱧᱚᱜ ᱞᱮ ᱥᱩᱴᱤᱝ ᱮᱫᱟ᱾ ᱟᱪᱪᱷᱟ, ᱴᱷᱤᱠ ᱜᱮᱭᱟ᱾ ᱟᱫᱚ ᱮᱱᱦᱚᱸ ᱛᱷᱚᱲᱟ ᱧᱮᱞ ᱛᱟᱵᱚᱱ ᱯᱮ ᱮᱱᱛᱮᱫ, ᱪᱮᱫ ᱞᱮ ᱢᱮᱱᱟ, ᱜᱟᱹᱞᱛᱤ ᱢᱟᱞᱮ ᱜᱟᱹᱞᱛᱤ ᱠᱮᱫ ᱛᱷᱚᱲᱟ ᱞᱮᱴ ᱧᱚᱜ᱾ ᱟᱪᱪᱷᱟ, ᱴᱷᱤᱠ ᱜᱮᱭᱟ᱾ ᱦᱮᱸ, ᱟᱫᱚ ᱦᱟᱱᱛᱮ ᱯᱟᱹᱠᱩᱲ ᱥᱮᱫ, ᱦᱟᱱᱛᱮ ᱚᱠᱟ ᱥᱮᱫ, ᱚᱱᱛᱮ ᱠᱚ ᱢᱮᱱ ᱠᱚ ᱯᱷᱮᱵᱽᱨᱩᱣᱟᱨᱤ ᱥᱮᱫ ᱢᱟ᱾ ᱚ, ᱦᱮᱸ, ᱦᱮᱸ, ᱯᱟᱥᱮᱡ᱾ ᱯᱷᱮᱵᱽᱨᱩᱣᱟᱨᱤ ᱥᱮᱫ, ᱦᱮᱸ, ᱚᱱᱛᱮ ᱫᱚ᱾ ᱟᱪᱪᱷᱟ, ᱴᱷᱤᱠ ᱜᱮᱭᱟ᱾ ᱟᱫᱚ ᱚᱱᱛᱮ ᱦᱚᱸ ᱯᱟᱥᱮᱡ ᱧᱮᱞ ᱠᱷᱟᱡ, ᱟᱨ ᱱᱚᱛᱮ ᱫᱩᱢᱠᱟ ᱥᱮᱫ ᱦᱚᱸ ᱯᱩᱨᱟᱹ ᱥᱟᱱᱛᱟᱲ ᱯᱟᱨᱜᱟᱱᱟ ᱡᱚᱛᱚ ᱜᱮ ᱟᱫᱚ ᱧᱮᱞ ᱛᱟᱵᱚᱱ ᱯᱮ᱾ ᱴᱷᱤᱠ ᱜᱮᱭᱟ, ᱢᱟ, ᱦᱮᱸ, ᱡᱚᱦᱟᱨ ᱜᱮ᱾ ᱱᱚᱣᱟ ᱫᱚ ᱚᱠᱟᱴᱟᱜ ᱪᱮᱱᱮᱞ ᱨᱮ ᱦᱤᱡᱩᱜᱼᱟ? ᱱᱚᱣᱟ ᱫᱚ ᱦᱤᱡᱩᱜ ᱛᱟᱵᱚᱱᱟ ᱡᱩᱰᱟᱹᱥᱤ ᱢᱚᱱ ᱤᱭᱩᱴᱩᱵᱽ ᱪᱮᱱᱮᱞ ᱨᱮ᱾ ᱡᱚᱦᱟᱨ ᱜᱮ ᱫᱟ᱾ ᱪᱮᱫ ᱞᱮᱠᱟ? ᱟᱹᱰᱤ ᱨᱮᱭᱟᱲ ᱨᱮᱭᱟᱲ ᱮᱠᱫᱚᱢ᱾ ᱦᱮᱸ, ᱨᱮᱭᱟᱲ ᱠᱟᱱ ᱜᱮᱭᱟ, ᱪᱮᱫ ᱮᱢ ᱢᱮᱱᱟ? ᱨᱮᱭᱟᱲ ᱫᱤᱱ ᱠᱟᱱ ᱛᱚ, ᱨᱮᱭᱟᱲ ᱠᱟᱱ ᱜᱮᱭᱟ᱾ ᱱᱤᱛᱚᱜ ᱮᱠᱫᱚᱢ ᱥᱩᱴᱤᱝ ᱯᱮ ᱞᱟᱜᱟᱣ ᱠᱟᱱᱟ᱾ ᱦᱮᱸ, ᱞᱟᱜᱟᱣ ᱦᱩᱭ ᱠᱟᱱᱟ᱾ ᱮᱢ ᱥᱟᱨᱮᱡ ᱵᱟᱨᱮᱡ᱾ ᱥᱚᱦᱨᱟᱭ᱾ ᱥᱚᱦᱨᱟᱭ᱾ ᱟᱫᱚ ᱦᱩᱫᱤᱥ ᱨᱮᱱᱟᱜ ᱠᱟᱛᱷᱟ ᱠᱟᱱ ᱜᱮᱭᱟ ᱡᱮ ᱱᱚᱣᱟ ᱱᱤᱛ ᱟᱸᱴ ᱠᱟᱛᱮ ᱦᱩᱭᱩᱜ ᱠᱟᱱᱟ᱾ ᱟᱫᱚ ᱟᱵᱚ ᱥᱮᱫ ᱫᱚ ᱛᱷᱚᱲᱟ ᱞᱟᱦᱟ ᱧᱚᱜ ᱦᱩᱭᱱᱟ ᱱᱚᱛᱮ ᱫᱩᱢᱠᱟ ᱱᱟᱠᱷᱟ ᱫᱚ᱾ ᱟᱫᱚ ᱥᱟᱦᱮᱵᱽᱜᱚᱸᱡᱽ ᱱᱟᱠᱷᱟ ᱥᱮᱫ ᱫᱚ ᱱᱤᱛᱚᱜ ᱫᱮᱨᱤ ᱧᱚᱜ ᱠᱟᱛᱮ, ᱟᱫᱚ ᱩᱱᱠᱩ ᱠᱚ ᱫᱤᱥᱟᱹ ᱛᱮ ᱵᱟᱝ, ᱩᱱᱠᱩ ᱵᱟᱠᱷᱨᱟ ᱦᱚᱸ ᱛᱷᱚᱲᱟ ᱥᱯᱮᱥᱟᱞ ᱧᱚᱜ ᱵᱮᱱᱟᱣ ᱦᱩᱭᱩᱜᱼᱟ᱾ ᱦᱮᱸ, ᱦᱮᱸ᱾ ᱵᱤᱥᱮᱥ ᱠᱟᱭ ᱛᱮᱫᱚ ᱩᱱᱠᱩ ᱠᱚ ᱞᱟᱹᱜᱤᱫ ᱛᱮᱜᱮ, ᱩᱱᱠᱩ ᱦᱩᱫᱤᱥ ᱠᱟᱛᱮ ᱜᱮ ᱵᱮᱱᱟᱣ ᱦᱩᱭᱩᱜ ᱠᱟᱱᱟ᱾ ᱟᱨ ᱮᱭᱥᱮ ᱫᱚ ᱥᱚᱦᱨᱟᱭ ᱢᱟ ᱡᱚᱛᱚ ᱦᱚᱲᱟᱜ ᱠᱟᱱ ᱜᱮᱭᱟ, ᱟᱫᱚ ᱥᱚᱦᱨᱟᱭ ᱱᱚᱛᱮ ᱯᱟᱨᱚᱢᱮᱱ ᱨᱮᱦᱚᱸ ᱪᱤᱠᱟᱹᱭᱮᱱᱟ, ᱟᱫᱚ ᱮᱱᱦᱚᱸ ᱧᱮᱞ ᱠᱟᱜᱼᱟ ᱵᱚᱱ ᱟᱨ ᱢᱚᱡᱽ ᱜᱮ ᱵᱮᱱᱟᱣ ᱨᱮᱱᱟᱜ ᱞᱮ ᱠᱩᱨᱩᱢᱩᱴᱩ ᱠᱟᱫᱟ ᱱᱟᱦᱟᱜ᱾ ᱟᱪᱪᱷᱟ᱾ ᱟᱫᱚ ᱱᱚᱣᱟ ᱫᱚ ᱡᱩᱰᱟᱹᱥᱤ ᱢᱚᱱ ᱪᱮᱱᱮᱞ ᱨᱮ ᱯᱟᱥᱮᱡ ᱦᱤᱡᱩᱜᱼᱟ᱾ ᱟᱪᱪᱷᱟ᱾ ᱡᱩᱰᱟᱹᱥᱤ ᱢᱚᱱ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱟᱫᱚ ᱢᱟ ᱚᱱᱟ ᱦᱚᱸ ᱧᱮᱞ ᱛᱟᱵᱚᱱ ᱯᱮ ᱟᱨ ᱥᱟᱵᱥᱠᱨᱟᱭᱤᱵ ᱠᱟᱛᱟ ᱵᱚᱱ ᱯᱮ᱾ ᱟᱨ ᱞᱟᱥᱴ ᱚᱱᱟ ᱫᱚ ᱢᱩᱪᱟᱹᱫ ᱠᱟᱱᱟ ᱯᱟᱥᱮᱡ ᱱᱮᱥᱟᱜ ᱥᱚᱦᱨᱟᱭ᱾ ᱦᱮᱸ, ᱯᱟᱥᱮᱡ ᱚᱱᱠᱟ ᱜᱮ, ᱦᱮᱸ᱾ ᱱᱚᱛᱮ ᱢᱟ ᱟᱵᱚ ᱥᱮᱫ ᱢᱟ ᱪᱟᱵᱟᱭᱮᱱᱟ ᱥᱮ᱾ ᱦᱮᱸ, ᱟᱫᱚ ᱚᱱᱟᱛᱮ ᱢᱟ ᱠᱩᱨᱩᱢᱩᱴᱩᱭ ᱫᱟᱞᱮ ᱟᱨ ᱟᱯᱮ ᱦᱚᱸ ᱧᱮᱞ ᱛᱟᱵᱚᱱ ᱯᱮ ᱟᱨ ᱠᱚᱢᱮᱱᱴ ᱠᱚ ᱮᱢ ᱛᱟᱵᱚᱱ ᱯᱮ ᱪᱮᱫ ᱞᱮᱠᱟ ᱵᱩᱜᱤ ᱵᱟᱹᱲᱤᱡ ᱡᱚᱛᱚ ᱜᱮ᱾ ᱢᱟ ᱤᱧ ᱥᱮᱫ ᱠᱷᱚᱱ ᱫᱚ ᱤᱱᱟᱹᱜᱮ᱾ ᱢᱟ ᱜᱩᱨᱩ ᱱᱟᱜ ᱡᱚᱦᱟᱨ᱾ ᱴᱷᱤᱠ ᱜᱮᱭᱟ᱾ ᱯᱷᱟᱭᱱᱟᱞᱤ ᱥᱩᱴᱤᱝ ᱠᱚ ᱠᱚᱢᱯᱞᱤᱴ ᱦᱩᱭᱱᱟ᱾ ᱪᱮᱱᱮᱞ ᱟᱨ ᱥᱟᱵᱥᱠᱨᱟᱭᱤᱵ ᱛᱟᱵᱚᱱ ᱯᱮ, ᱧᱮᱞ ᱛᱟᱵᱚᱱ ᱯᱮ᱾ ᱢᱩᱪᱟᱹᱫ ᱢᱩᱪᱟᱹᱫ ᱞᱮ ᱥᱩᱴᱤᱝ ᱠᱮᱫᱟ᱾ ᱟᱨ ᱠᱚᱢᱮᱱᱴ ᱨᱮ ᱞᱟᱹᱭ ᱯᱮ ᱪᱮᱫ ᱞᱮᱠᱟ ᱵᱮᱱᱟᱣ ᱦᱩᱭ ᱠᱟᱱᱟ᱾ ᱟᱨ ᱱᱟᱥᱮᱱᱟᱜ ᱦᱤᱨᱳᱭᱤᱱ ᱛᱮ ᱧᱟᱯᱟᱢ ᱦᱚᱪᱚᱭᱮᱫ ᱯᱮᱭᱟ᱾ ᱱᱚᱸᱰᱮ ᱫᱚ ᱛᱤᱠᱤᱱ ᱥᱮᱭᱟᱜ ᱢᱟᱸᱡᱟᱱ ᱨᱮᱱᱟᱜ ᱵᱮᱵᱚᱥᱛᱷᱟ ᱢᱮᱱᱟᱜ, ᱦᱩᱭᱩᱜ ᱠᱟᱱᱟ᱾ ᱱᱚᱜᱼᱚᱭ ᱱᱚᱸᱰᱮ ᱪᱤᱠᱮᱱ ᱫᱚ ᱱᱚᱣᱟ ᱫᱚ ᱰᱚᱵᱚᱜ ᱡᱚᱦᱟᱨ ᱥᱟᱱᱛᱟᱞ ᱯᱟᱨᱜᱟᱱᱟ ᱨᱮᱭᱟᱜ᱾ ᱥᱩᱴᱤᱝ ᱞᱮ ᱪᱟᱞᱟᱜ ᱠᱟᱱᱟ᱾ ᱟᱫᱚ ᱵᱮᱱ ᱚᱱᱛᱮ ᱠᱷᱚᱱ ᱵᱮᱱ ᱵᱚᱞᱚᱜᱼᱟ᱾ ᱟᱵᱮᱱ ᱫᱚ ᱵᱷᱤᱛᱨᱤ ᱜᱮ ᱛᱟᱦᱮᱱ ᱵᱮᱱ, ᱞᱟᱹᱭ ᱱᱩᱭᱮ ᱦᱚᱦᱚᱭᱟ, ᱦᱤᱡᱩᱜ ᱵᱮᱱ, ᱟᱫᱚ ᱵᱮᱱ ᱦᱤᱡᱩᱜᱼᱟ᱾ ᱵᱟᱢ ᱞᱟᱹᱭᱟᱜ ᱠᱟᱱᱟ ᱚᱠᱟ ᱴᱷᱮᱱ ᱵᱮᱱ ᱵᱚᱞᱚᱜᱼᱟ᱾ ᱢᱤᱫ ᱫᱚᱢ ᱮᱱᱴᱨᱤ ᱦᱟᱛᱟᱣ ᱠᱟᱛᱮ ᱱᱮᱠᱥᱴ ᱥᱚᱴ ᱨᱮᱵᱚᱱ ᱵᱟᱥ, ᱡᱮᱴᱟ ᱦᱤᱡᱩᱜᱼᱟ᱾ ᱮ ᱦᱳ, ᱢᱮᱱᱟᱜ ᱯᱮᱭᱟ ᱥᱮ ᱵᱟᱝ? ᱴᱷᱤᱠ? ᱦᱮᱸ? ᱮ ᱦᱳ, ᱢᱮᱱᱟᱜ ᱯᱮᱭᱟ ᱥᱮ ᱵᱟᱝ? ᱛᱚᱵᱮ ᱤᱱᱟᱹ ᱛᱮ ᱟᱢ ᱢᱮᱱᱫᱟ, ᱟᱢ ᱱᱟᱢ ᱮᱱᱴᱨᱤᱭᱟ᱾ ᱦᱮᱸ, ᱱᱚᱛᱮ ᱧᱚᱜ᱾ ᱟᱨ ᱱᱚᱜᱼᱚ ᱱᱚᱛᱮ ᱧᱚᱜ᱾ ᱴᱷᱤᱠ ᱜᱮᱭᱟ? ᱟᱨᱮ, ᱦᱮᱸ, ᱢᱮᱱᱟᱜ ᱚᱸᱰᱮ ᱦᱤᱡᱩᱜᱼᱟ᱾ ᱚᱸᱰᱮ ᱡᱟᱭᱜᱟ ᱱᱟᱦᱟᱜ ᱯᱮ ᱟᱲᱟᱜ ᱦᱮᱸ, ᱴᱷᱤᱠ, ᱟᱢ ᱪᱮᱫ ᱯᱟᱥᱮ ᱪᱚ ᱢᱮᱱᱟᱜ ᱯᱮ ᱧᱮᱞ ᱠᱚ ᱞᱟᱹᱜᱤᱫ᱾ ᱵᱟᱥ᱾ ᱢᱚᱱᱮ ᱦᱮᱱᱟᱢ? ᱴᱷᱤᱠ, ᱤᱭᱟᱹ ᱛᱟᱢ ᱱᱟᱦᱟᱜ ᱱᱩᱠᱤᱱ ᱫᱩᱲᱩᱵ ᱴᱷᱤᱠᱚᱜᱼᱟ᱾ ᱱᱩᱭ ᱮᱱᱴᱨᱤ ᱦᱩᱭᱩᱜᱼᱟ᱾ ᱤᱭᱟᱹ, ᱞᱚᱴᱟ ᱫᱟᱜ ᱠᱚ ᱤᱭᱟᱹ ᱠᱟᱱᱟ᱾ ᱤᱱᱟᱹ ᱛᱟᱢᱟ᱾ ᱵᱟᱫ ᱵᱟᱫ᱾ ᱦᱮᱸ᱾ ᱟᱵᱮᱱ ᱨᱚᱲ ᱨᱚᱲ ᱛᱮᱵᱮᱱ ᱵᱚᱞᱚᱜᱼᱟ᱾ ᱦᱮᱸ᱾ ᱨᱚᱲ ᱨᱚᱲ ᱛᱮᱵᱮᱱ ᱵᱚᱞᱚᱜᱼᱟ᱾ ᱟᱨ ᱡᱮᱥᱮ ᱟᱵᱮᱱ ᱫᱚ ᱛᱩᱢ ᱧᱚᱜ ᱵᱮᱱ, ᱯᱟᱲᱟᱜ ᱮᱱᱟ ᱠᱚ ᱦᱩᱭᱩᱜᱼᱟ᱾ ᱦᱮᱸ᱾ ᱛᱟᱭᱱᱟ ᱦᱳ, ᱛᱮᱧᱟᱝ, ᱦᱮᱸ, ᱫᱟᱫᱤ, ᱛᱮᱧᱟᱝ, ᱡᱚ ᱵᱷᱤ ᱦᱳ᱾ ᱨᱚᱲ ᱠᱮᱫᱟᱢ? ᱤᱱᱟᱹ ᱛᱟᱭᱚᱢ ᱟᱢ ᱦᱚᱸᱢ ᱮᱱᱴᱨᱤ ᱠᱮᱫ ᱜᱮ᱾ ᱟᱨᱮ, ᱳ, ᱪᱮᱫ ᱵᱮᱱ? ᱢᱩ, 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 ᱫᱩᱲᱩᱵ ᱵᱮᱱ᱾ ᱤᱱᱟᱹ ᱯᱟᱹᱦᱤᱞ ᱫᱚ ᱵᱟᱝ᱾ ᱵᱟᱥ᱾ ᱤᱱᱟᱹ ᱜᱮ᱾ ᱤᱱᱟᱹ ᱛᱟᱭᱚᱢ᱾ ᱟᱹᱰᱤ ᱞᱟᱢᱵᱟ᱾ ᱦᱮᱸ᱾ ᱟᱫᱚ ᱟᱨ ᱦᱤᱲᱤᱧᱟ, ᱦᱤᱲᱤᱧᱟ᱾ ᱪᱟᱞᱟᱜ᱾ ᱟᱨᱮᱢ ᱧᱮᱞᱚᱜ ᱠᱟᱱᱟ? ᱵᱚᱞᱚ ᱞᱮᱱ ᱢᱮ᱾ ᱢᱤᱫ ᱫᱚᱢ᱾ ᱦᱮᱸ, ᱵᱟᱥ, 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 ᱵᱟᱥ᱾ ᱦᱳᱭ, ᱦᱮᱸ᱾ ᱮᱸᱰᱮ ᱱᱟᱦᱟᱜ ᱮᱢ ᱛᱤᱸᱜᱩᱜᱼᱟ᱾ ᱚᱸᱰᱮ ᱱᱟᱦᱟᱜ᱾ ᱪᱟᱞᱟᱣ ᱴᱷᱤᱠ ᱜᱮᱭᱟ? ᱛᱤᱸᱜᱩᱭᱮᱱ ᱜᱮ᱾ ᱚᱸᱰᱮ ᱱᱟᱦᱟᱜ, ᱚᱸᱰᱮ ᱛᱤᱸᱜᱩ, ᱦᱮᱸ᱾ ᱪᱚᱞᱮ, ᱨᱮᱰᱤ? ᱟᱨ ᱵᱚᱞᱚ ᱧᱚᱜ ᱵᱮᱱ᱾ ᱦᱮᱸ, ᱠᱚᱲᱟ, ᱟᱢ ᱫᱚ, ᱤᱭᱟᱹ, ᱜᱟᱛᱮ ᱠᱚᱲᱟ ᱫᱚ ᱟᱢ ᱚᱸᱰᱮ ᱛᱟᱭᱱᱚᱢ ᱧᱚᱜ ᱨᱮ ᱛᱟᱦᱮᱱ ᱢᱮ᱾ ᱛᱟᱭᱚᱢ ᱨᱮ ᱩᱱᱤ ᱛᱟᱭᱚᱢ ᱨᱮ᱾ ᱞᱟᱦᱟ ᱠᱷᱟᱡ ᱪᱟᱞᱟᱜ᱾ ᱮᱱᱮᱡ ᱡᱚᱠᱷᱮᱡ᱾ ᱩᱞᱴᱟᱹᱣ ᱦᱩᱭᱩᱜᱼᱟ᱾ ᱨᱮᱰᱤ? ᱟᱢ ᱛᱟᱭᱱᱚᱢ, ᱛᱟᱭᱚᱢ, ᱵᱟ, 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 ᱤᱧ ᱢᱮᱛᱟᱢ ᱢᱮ ᱱᱟᱦᱟᱜ᱾ ᱮᱠᱥᱚᱱ, ᱦᱤᱡᱩᱜ, ᱦᱤᱡᱩᱜ ᱢᱮ᱾ ᱦᱤᱡᱩᱜ ᱵᱮᱱ᱾ ᱦᱳᱭ ᱢᱮ᱾ ᱳ ᱢᱟᱭᱨᱤ᱾ ᱦᱮᱸ᱾ ᱟᱸᱡᱚᱢ ᱢᱮ, ᱨᱚᱲ ᱵᱟᱲᱟ ᱞᱟᱹᱜᱤᱫ᱾ ᱦᱮᱸ, ᱨᱚᱲ ᱵᱟᱲᱟ ᱞᱟᱹᱜᱤᱫ ᱤᱧ ᱪᱟᱞᱟᱜ ᱢᱮ᱾ ᱦᱮᱸ᱾ ᱟᱨ ᱚᱱᱟ ᱦᱚᱸ ᱟᱨ ᱫᱚ ᱵᱟᱝ᱾ ᱟᱹᱰᱤ ᱪᱟᱞᱩ ᱦᱮ᱾ ᱴᱷᱤᱠ ᱜᱮᱭᱟ? ᱨᱮᱰᱤ? ᱪᱚᱞᱚ, ᱮᱠᱥᱮᱱ, ᱦᱤᱡᱩᱜ ᱵᱮᱱ᱾ ᱠᱚᱞ ᱦᱤᱡᱩᱜ ᱵᱮᱱ᱾ ᱦᱟᱯᱞᱟ, ᱦᱟᱯᱞᱟ, ᱟᱢ ᱪᱟᱞᱟᱜ᱾ ᱟᱨ ᱢᱤᱫ ᱫᱚᱢ ᱦᱚᱸ ᱠᱚᱭ ᱱᱟ ᱠᱚᱭᱟ᱾ ᱜᱟᱞᱢᱟᱨᱟᱣ ᱵᱮᱱ᱾ ᱦᱮᱸ, ᱢᱟ ᱫᱩ ᱪᱟᱞᱟᱜ ᱵᱮᱱ᱾ ᱦᱳᱭ, ᱪᱟᱞᱟᱜ ᱢᱮ ᱟᱢ ᱠᱚᱲᱟ᱾ ᱦᱮᱸ᱾ ᱦᱮᱸ᱾ ᱦᱮᱸ, ᱦᱮᱸ ᱢᱟ᱾ ᱦᱮᱸ ᱢᱟ, ᱫᱩᱲᱩᱵ ᱵᱮᱱ᱾ ᱴᱷᱤᱠ᱾ ᱜᱟᱞᱢᱟᱨᱟᱣ ᱦᱟᱛᱟᱲ ᱵᱮᱱ ᱢᱤᱫ ᱜᱷᱟᱹᱲᱤ᱾ ᱛᱚᱵᱮ ᱭᱟ, ᱦᱮᱸ, ᱪᱮᱫ ᱞᱮᱠᱟ ᱦᱟᱸᱜ ᱥᱚᱦᱨᱟᱭᱚᱜ ᱠᱟᱱᱟ ᱠᱚ ᱥᱮ ᱵᱟᱝ ᱱᱚᱛᱮ ᱫᱚ? ᱦᱳᱭ, ᱡᱟᱦᱟᱱᱟᱜ ᱜᱟᱞᱢᱟᱨᱟᱣ ᱵᱮᱱ᱾ ᱦᱮᱸ᱾ ᱦᱮᱸ᱾ ᱳᱠᱮ᱾ ᱪᱚᱞᱮ, ᱠᱟᱴ᱾ ᱨᱮᱰᱤ? ᱳᱭ᱾ ᱧᱮᱞᱚᱜ ᱠᱟᱱᱟ? ᱦᱮᱸ᱾ ᱨᱮᱰᱤ? ᱪᱚᱞᱮ, ᱮᱠᱥᱮᱱ᱾ ᱢᱟ ᱪᱟᱞᱟᱜ ᱢᱮ ᱵᱤᱴᱤ᱾ ᱢᱤᱫ ᱠᱟᱱᱟ? ᱥᱮᱢ ᱮᱠᱥᱯᱨᱮᱥᱚᱱ, ᱥᱮᱢ ᱪᱤᱡᱽ, ᱳᱠᱮ᱾ चलो, साउंड दीजिए। म्यूजिक खोलिए। हाँ, आप पकड़ लेगा। यस। हेलो। हाँ? एक मिनट, एक मिनट। अच्छा, बंद, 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 बंद। ᱭᱟ, ᱥᱟᱢᱟᱱ ᱯᱮ ᱟᱹᱜᱩᱭ ᱛᱟᱢ᱾ ᱟᱹᱰᱤ ᱛᱟᱭᱱᱚᱢ ᱫᱚ ᱵᱟᱝ, ᱱᱚᱜᱼᱚ ᱱᱚᱝᱠᱟ ᱪᱟᱞᱟᱜ ᱯᱮ, ᱱᱚᱜᱼᱚ ᱱᱚᱝᱠᱟ᱾ ᱟᱢ, ᱦᱮᱸ, ᱟᱢ, ᱟᱨᱮ ᱫᱤᱞᱟ ᱥᱮ᱾ ᱟᱨᱮ ᱫᱩ, ᱦᱮᱸ, ᱢᱚᱡᱽ ᱛᱮ ᱫᱤᱯᱤᱞ ᱛᱟᱞᱟᱝ ᱢᱮ᱾ ᱟᱨ ᱤᱱᱟᱹ ᱫᱚ, ᱡᱟᱦᱟᱸ ᱚᱸᱰᱮ ᱫᱚ ᱫᱤᱯᱤᱞ ᱠᱟᱨᱱᱮ ᱠᱮ ᱵᱟᱫ ᱤᱥᱠᱮ ᱵᱟᱫ ᱟᱜᱮ ᱛᱩᱢ ᱵᱟᱲᱷᱱᱟ᱾ ᱨᱮᱰᱤ? ᱮᱠᱥᱚᱱ, ᱟ ᱡᱟᱣ᱾ ᱦᱮᱸ᱾ ᱦᱮᱸ, ᱢᱟ ᱫᱤᱯᱤᱞ ᱦᱚᱪᱚᱭ ᱢᱮ᱾ ᱦᱮᱸ, ᱫᱮᱞᱟ, ᱢᱟ ᱢᱚᱲᱟ ᱫᱚ᱾ ᱟ ᱡᱟᱣ᱾ ᱟᱨ ᱚᱸᱰᱮ ᱵᱟᱵᱩ, ᱟᱨᱟᱢ ᱛᱮᱜᱮ᱾ ᱦᱮᱸ᱾ हो जाएगा? इधर से लो, हम लोग को पीछे से ले रहा है। ᱱᱚᱰᱮ ᱫᱚ ᱥᱚᱨᱦᱟᱭ ᱮᱱᱮᱡ ᱦᱩᱭᱩᱜᱼᱟ ᱱᱟᱦᱟᱜ, ᱱᱤᱛᱚᱜ ᱵᱚᱱ ᱧᱮᱞᱮᱫ ᱠᱚᱣᱟ ᱱᱚᱰᱮ ᱟᱭᱢᱟ ᱦᱚᱲ ᱠᱚ ᱦᱮᱡ ᱠᱟᱱᱟ᱾ ᱟᱨᱴᱤᱥᱴ ᱫᱚ ᱱᱚᱣᱟ ᱱᱟᱠᱷᱟ ᱨᱮ ᱢᱮᱱᱟᱜ ᱠᱚᱣᱟ, ᱰᱟᱭᱨᱮᱠᱴᱚᱨ, ᱦᱤᱨᱳ, ᱦᱟᱸᱰᱮ ᱠᱮᱢᱮᱨᱟᱢᱮᱱ, ᱱᱚᱰᱮ ᱦᱤᱨᱳᱭᱤᱱ ᱛᱟᱵᱚᱱ᱾ ᱞᱟᱡᱟᱜ ᱠᱟᱱᱟᱭ᱾ ᱟᱪᱪᱷᱟ, ᱴᱷᱤᱠ ᱜᱮ᱾ ᱚᱸᱰᱮ ᱫᱚᱠᱚ ᱪᱟᱹᱞᱩᱭᱮᱫᱟ ᱥᱟᱣᱩᱱᱰ ᱥᱤᱥᱴᱮᱢ᱾ ᱱᱤᱛᱚᱜ ᱫᱚ ᱮᱱᱮᱡᱚᱜ ᱞᱟᱹᱜᱤᱫ ᱠᱚ ᱥᱟᱯᱲᱟᱜ ᱠᱟᱱᱟ, ᱞᱟᱭᱤᱱ ᱠᱚ ᱵᱮᱱᱟᱣ ᱮᱫᱟ᱾ ᱱᱩᱭ ᱢᱤᱫᱴᱮᱱ ᱵᱞᱚᱜᱟᱨ ᱠᱟᱱᱟᱭ, ᱱᱩᱭ ᱦᱚᱸ ᱱᱟᱣᱟ ᱱᱟᱣᱟ ᱤᱭᱩᱴᱤᱭᱩᱵ ᱪᱮᱱᱮᱞ ᱮ ᱠᱷᱩᱞᱟᱹᱣ ᱠᱟᱫᱟ᱾ ᱦᱮᱸ᱾ ᱟᱫᱚ ᱵᱟᱹᱵᱩ ᱠᱮᱢᱮᱨᱟᱢᱮᱱ ᱟᱹᱰᱤ ᱡᱳᱨᱥᱳᱨ ᱨᱮ ᱢᱮᱱᱟᱭᱟ, ᱯᱟᱹᱥᱤᱱᱟ ᱯᱟᱹᱥᱤᱱᱟ, ᱨᱟᱵᱟᱝ ᱫᱤᱱ ᱦᱚᱸ ᱩᱫᱽᱜᱟᱹᱨ ᱫᱟᱜ ᱡᱚᱨᱚᱜ ᱠᱟᱱ ᱛᱟᱭᱟ᱾ ᱟᱹᱰᱤ ᱪᱮᱦᱨᱟ, ᱪᱮᱫ ᱮᱢ ᱢᱮᱱᱟ? ᱟᱨ ᱱᱚᱜᱼᱚᱭ ᱟᱹᱰᱤ ᱢᱚᱡᱽ ᱥᱟᱡᱟᱣ ᱦᱩᱭ ᱠᱟᱱᱟ᱾ ᱛᱟᱭᱚᱢ ᱨᱮ ᱟᱨ ᱢᱤᱫ ᱠᱚ ᱞᱟᱭᱤᱱᱚᱜᱼᱟ᱾ ᱵᱟᱨᱭᱟ ᱞᱟᱭᱤᱱ ᱦᱩᱭᱩᱜᱼᱟ, ᱵᱟᱨᱭᱟ᱾ ᱥᱟᱨᱮᱡ ᱠᱟᱱᱟ ᱠᱚ, ᱢᱮᱱᱟᱜ ᱠᱚ ᱠᱷᱟᱡ ᱠᱚ ᱞᱟᱭᱤᱱ ᱦᱚᱪᱚ ᱜᱮ᱾ ᱮᱠᱫᱚᱢ ᱛᱷᱚᱲᱟ ᱛᱟᱭᱚᱢ᱾ ᱦᱮᱸ᱾ ᱥᱩᱴᱤᱝ ᱪᱟᱞᱟᱜ ᱠᱟᱱᱟ, ᱵᱟᱹᱵᱩ ᱠᱮᱢᱮᱨᱟᱢᱮᱱ ᱟᱹᱰᱤ ᱠᱚᱥᱴᱚ ᱢᱚᱥᱴᱚᱭ ᱠᱮᱢᱮᱨᱟᱭᱮᱫᱟ᱾ ᱵᱟᱨ ᱜᱷᱟᱴ ᱜᱮ ᱯᱟᱨᱚᱢ ᱜᱚᱢᱠᱮ᱾ ᱦᱮᱸ᱾ ᱱᱚᱸᱰᱮ ᱱᱟᱦᱟᱜ ᱠᱚ ᱮᱱᱮᱡᱚᱜ ᱛᱟᱵᱚᱱᱟ᱾ ᱦᱮᱸ ᱵᱟᱹᱵᱩ ᱫᱟ, ᱠᱮᱢᱮᱨᱟᱢᱮᱱ, ᱡᱚᱦᱟᱨ ᱜᱮ᱾ ᱡᱚᱦᱟᱨ᱾ ᱵᱟᱨ ᱵᱟᱨᱤᱧ ᱡᱚᱦᱟᱨᱟᱭ ᱠᱟᱱᱟ᱾ ᱚᱠᱟ ᱠᱟᱱᱟ ᱯᱮ? ᱞᱟᱹᱭ ᱯᱮ ᱥᱮ ᱟᱯᱮ ᱫᱚ᱾ ᱱᱤᱛᱚᱜ ᱯᱩᱨᱟᱹ ᱡᱷᱩᱢ ᱠᱟᱱᱟ᱾